दे देलू, आज एकदम मन खुश हो गई। दे देलू तो। ᱦᱚᱲ ᱛᱮᱫᱚ ᱫᱟᱞ ᱟᱨ ᱤᱝᱞᱤᱥ ᱛᱮᱫᱚ ᱠᱤᱞ᱾ ᱦᱚᱲ ᱛᱮᱫᱚ ᱫᱟᱞ ᱟᱨ ᱤᱝᱞᱤᱥ ᱛᱮᱫᱚ ᱠᱤᱞ᱾ ᱛᱮᱦᱮᱧ ᱫᱚᱧ ᱨᱳᱥᱴ ᱛᱟᱵᱚᱱᱟ ᱤᱱᱥᱴᱟᱜᱨᱟᱢ ᱨᱮᱭᱟᱜ ᱨᱤᱞᱥ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱮᱱᱟᱹᱧ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱤᱱᱥᱴᱟᱜᱨᱟᱢ ᱴᱷᱟᱨᱠᱤ ᱨᱤᱞᱥ᱾ বলেন কি? ᱟᱨ ᱴᱷᱟᱨᱠᱤ ᱨᱤᱞᱥ ᱜᱤᱧ ᱟᱹᱜᱩ ᱠᱟᱫᱟ᱾ ᱟᱯᱮ ᱯᱮ ᱢᱮᱱᱟ ᱵᱟᱨ ᱵᱟᱨ ᱴᱷᱟᱨᱠᱤ ᱨᱤᱞᱥ ᱜᱤᱧ ᱟᱹᱜᱩᱭᱮᱫᱟ᱾ ᱟᱨᱮ ᱪᱤᱠᱟᱹᱭᱟᱢ, ᱡᱚᱠᱷᱚᱱ ᱜᱮ ᱤᱱᱥᱴᱟᱜᱨᱟᱢ ᱨᱮ ᱥᱠᱨᱚᱞ ᱞᱮᱫᱟᱹᱧ, ᱛᱚᱠᱷᱚᱱ ᱜᱮ ᱴᱷᱟᱨᱠᱤ ᱨᱤᱞᱥ ᱜᱮ ᱦᱤᱡᱩᱜ ᱠᱟᱱᱟ᱾ ᱛᱟᱦᱞᱮ ᱟᱨ ᱪᱮᱫ ᱤᱧ ᱨᱳᱥᱴᱟ? ᱢᱟᱱᱮ ᱤᱱᱥᱴᱟᱜᱨᱟᱢ ᱱᱤᱛᱚᱜ ᱫᱚ ᱨᱳᱥᱴ ᱦᱩᱭᱩᱜ ᱠᱟᱱᱟ, ᱴᱷᱟᱨᱠᱤ ᱴᱷᱟᱨᱠᱤ ᱵᱷᱤᱰᱤᱭᱳ ᱦᱤᱡᱩᱜ ᱠᱟᱱ ᱠᱷᱟᱱ, ᱢᱟᱱᱮ ᱨᱳᱥᱴᱟᱨᱟᱜ ᱱᱤᱛᱚᱜ ᱞᱟᱵᱷ᱾ ᱱᱚᱝᱠᱟᱱᱟᱜ ᱠᱚ ᱵᱷᱟᱹᱞᱤ, ᱱᱚᱝᱠᱟ ᱴᱷᱟᱨᱠᱤ ᱴᱷᱟᱨᱠᱤ ᱵᱷᱤᱰᱤᱭᱳ ᱜᱮ ᱛᱚ ᱵᱷᱟᱹᱞᱤ ᱵᱷᱤᱭᱩᱥ ᱦᱤᱡᱩᱜᱼᱟ᱾ ᱛᱚ ᱚᱱᱟ ᱞᱟᱹᱜᱤᱫ ᱤᱧ ᱦᱮᱡ ᱠᱟᱱᱟ ᱨᱳᱥᱴ᱾ ᱛᱚ ᱪᱚᱞᱚ, ᱵᱮᱥᱤ ᱵᱟᱝ ᱡᱷᱟᱲ ᱯᱟᱠᱟᱣ ᱠᱟᱛᱮ ᱢᱤᱫᱴᱮᱡ ᱢᱤᱫᱴᱮᱡ ᱤᱧ ᱥᱩᱨᱩ ᱞᱮᱜᱮ᱾ चलो भाई, देखो अब मैं क्या करता हूँ। তাল গাছে তাল ধরে, তেঁতুল গাছে ভূত, আর ডিজিটাল বৌদিদের বড় বড় ᱵᱚᱠᱥ ᱫᱩᱫᱩ᱾ কি? I mean, ᱢᱚᱱ, ᱢᱚᱱ, ᱵᱚᱲᱚ ᱢᱚᱱ᱾ शाबाश बेटा, बहुत बढ़िया। ᱟᱵᱮᱱ ᱫᱚ ᱵᱟᱨᱭᱟ ᱫᱚᱢᱚ ᱤᱭᱟᱹ ᱵᱚᱲᱚ ᱢᱚᱱᱮᱨ ᱢᱟᱱᱩᱥ ᱠᱟᱱᱟ ᱵᱮᱱ, ᱚᱱᱟ ᱜᱮ ᱛᱚ ᱞᱟᱹᱴᱩ ᱞᱟᱹᱴᱩ ᱜᱮᱛᱟ ᱵᱮᱱᱟ ᱚᱱᱟ ᱡᱤᱱᱤᱥ ᱠᱚᱫᱚ᱾ মানে? I mean, ᱢᱚᱱ ᱞᱟᱹᱴᱩ ᱜᱮᱛᱟ ᱵᱮᱱᱟ, ᱚᱱᱟ ᱞᱟᱹᱜᱤᱫ ᱛᱚ ᱚᱱᱠᱟ ᱨᱤᱞᱥ ᱫᱚᱵᱮᱱ ᱡᱩᱛ ᱫᱟ᱾ ᱡᱟᱦᱟᱸᱭᱟᱜ ᱢᱚᱱ ᱞᱟᱹᱴᱩ ᱵᱟᱝ ᱛᱟᱦᱮᱱᱟ, ᱩᱱᱤ ᱛᱷᱚᱲᱮ ᱱᱚᱝᱠᱟ ᱵᱷᱤᱰᱤᱭᱳ ᱫᱚᱭ ᱡᱩᱛ ᱫᱟᱲᱮᱭᱟᱜᱼᱟ᱾ ᱡᱟᱦᱟᱸᱭᱟᱜ ᱢᱚᱱ ᱞᱚᱥᱚᱫ ᱛᱟᱦᱮᱱᱟ, ᱩᱱᱤ ᱫᱚ ᱱᱚᱝᱠᱟᱱᱟᱜ ᱵᱷᱤᱰᱤᱭᱳ ᱫᱚ ᱵᱟᱭ ᱡᱩᱛᱟ᱾ ᱟᱵᱤᱱᱟᱜ ᱢᱚᱱ ᱫᱚ ᱫᱚᱢᱮ ᱞᱟᱹᱴᱩ ᱜᱮᱭᱟ, ᱚᱱᱟ ᱞᱟᱹᱜᱤᱫ ᱱᱚᱝᱠᱟᱱᱟᱜ ᱵᱷᱤᱰᱤᱭᱳ ᱵᱤᱱ ᱡᱩᱛ ᱫᱟ᱾ ᱵᱩᱡᱽ? কথা কি ক্লিয়ার না ভেজাল আছে? गाइस, कभी कभी मैं सोचती हूँ, काश मैं मियाँ खलीफा होती तो रोज जॉनी सिंस का सुबह सुबह लेती। ᱟᱨᱮ ᱫᱤᱫᱤ, ᱢᱤᱭᱟ ᱠᱷᱟᱞᱤᱯᱷᱟ ᱡᱟᱦᱟᱸ ᱦᱮᱱᱟᱜ ᱛᱟᱭᱟ, ᱚᱱᱟ ᱦᱚᱸ ᱟᱢᱟᱜ ᱜᱮ ᱦᱮᱱᱟᱜᱼᱟ᱾ ᱛᱟᱦᱚᱞᱮ ᱢᱤᱭᱟ ᱠᱷᱟᱞᱤᱯᱷᱟ ᱥᱚᱸᱜᱮ ᱟᱢ ᱫᱚ ᱪᱮᱫ ᱥᱚᱢᱯᱚᱨᱠᱚ? ᱟᱨ ᱡᱚᱱᱤ ᱥᱤᱱᱟᱜ ᱜᱮ ᱪᱮᱫ? ᱡᱚᱱᱤ ᱥᱤᱱ ᱞᱮᱠᱟᱜᱮ ᱤᱱᱰᱤᱭᱟᱱ ᱠᱚᱲᱟ ᱜᱤᱫᱽᱨᱟᱹᱣᱟᱜ ᱦᱚᱸ ᱦᱮᱱᱟᱜ ᱛᱟᱠᱚ ᱜᱮᱭᱟ ᱢᱚᱴᱟ ᱢᱚᱴᱟ ᱠᱚᱞᱟ᱾ ᱛᱚ ᱟᱢ ᱫᱚ ᱪᱮᱫ ᱤᱭᱟᱹ ᱢᱤᱭᱟ ᱠᱷᱟᱞᱤᱯᱟ ᱢᱮᱱᱫᱟ, ᱤᱧ ᱦᱚᱸ ᱡᱩᱫᱤ ᱢᱤᱭᱟ ᱠᱷᱟᱞᱤᱯᱟᱧ ᱛᱟᱦᱮᱸ ᱞᱮᱱ ᱠᱷᱟᱡ, ᱟᱢ ᱫᱚ ᱢᱤᱭᱟ ᱠᱷᱟᱞᱤᱯᱟ ᱠᱷᱚᱱ ᱮᱢ ᱠᱚᱢ ᱜᱮᱭᱟ ᱠᱤ? ᱱᱟ᱾ ᱢᱤᱭᱟ ᱠᱷᱟᱞᱤᱯᱟ ᱡᱟᱦᱟᱸ ᱦᱮᱱᱟᱜ ᱛᱟᱭᱟ, ᱚᱱᱟᱜᱮ ᱟᱢᱟᱜ ᱦᱚᱸ ᱦᱮᱱᱟᱜ ᱛᱟᱢᱟ᱾ ᱛᱚ ᱡᱚᱱᱤ ᱥᱤᱱ ᱥᱚᱸᱜᱮ ᱫᱚ ᱵᱟᱫ ᱢᱮ, ᱮᱴᱟᱜ ᱡᱚᱱᱤ ᱥᱤᱱ ᱯᱟᱸᱡᱟ ᱠᱚ, ᱤᱱᱰᱤᱭᱟᱱ ᱡᱚᱱᱤ ᱥᱤᱱ ᱯᱟᱸᱡᱟ ᱠᱚ, ᱟᱨ ᱩᱱᱠᱩ ᱥᱚᱸᱜᱮ ᱜᱮ ᱴᱟᱯᱟ ᱴᱚᱯᱚᱜ ᱢᱮ᱾ ᱪᱮᱫ ᱥᱚᱱᱤ ᱤᱭᱟᱹ ᱠᱚ ᱢᱮᱛᱟᱭᱟ, ᱢᱤᱭᱟ ᱠᱷᱟᱞᱤᱯᱟ ᱥᱚᱸᱜᱮ ᱫᱚ ᱪᱮᱫ ᱮᱢ ᱤᱭᱟᱹᱜ ᱠᱟᱱᱟ, ᱠᱚᱢᱯᱮᱭᱟᱨᱚᱜ ᱠᱟᱱᱟ? ᱩᱱᱤᱭᱟᱜ ᱡᱟᱦᱟᱸ ᱦᱮᱱᱟᱜ ᱛᱟᱭᱟ, ᱚᱱᱟᱜᱮ ᱟᱢᱟᱜ ᱦᱮᱱᱟᱜ ᱛᱟᱢᱟ᱾ ᱛᱚ ᱩᱱᱤ ᱥᱚᱸᱜᱮ ᱫᱚ ᱟᱞᱚᱢ ᱠᱚᱢᱯᱮᱭᱟᱨᱟᱜᱼᱟ ᱡᱮ ᱱᱩᱭ ᱫᱚ ᱱᱚᱣᱟ ᱦᱮᱱᱟᱜ ᱛᱟᱭᱟ, ᱤᱧᱟᱹᱜ ᱫᱚ ᱵᱟᱹᱱᱩᱜ ᱛᱤᱧᱟᱹ᱾ ᱩᱱᱤᱭᱟᱜ ᱡᱟᱦᱟᱸ ᱦᱮᱱᱟᱜᱼᱟ, ᱟᱢᱟᱜ ᱦᱚᱸ ᱚᱱᱟ ᱦᱮᱱᱟᱜᱼᱟ᱾ ᱟᱨ ᱮᱴᱟᱜ ᱡᱚᱱᱤ ᱥᱤᱱ ᱥᱚᱸᱜᱮ ᱫᱚ ᱟᱢ ᱵᱟᱢ ᱤᱭᱟᱹ ᱫᱟᱲᱮᱭᱟᱜᱼᱟ, ᱮᱴᱟᱜ ᱠᱚᱲᱟ ᱤᱭᱟᱹ ᱠᱚᱢ, ᱟᱨ ᱟᱢ ᱫᱚ ᱤᱭᱟᱹᱭ ᱢᱮ, ᱤᱢᱮᱡᱤᱱ ᱢᱮ ᱡᱮ ᱱᱩᱭ ᱫᱚ ᱡᱚᱱᱤ ᱥᱤᱱ ᱠᱟᱱᱟᱭ ᱟᱨ ᱤᱧ ᱫᱚ ᱠᱟᱹᱱᱟᱹᱧ ᱢᱤᱭᱟ ᱠᱷᱟᱞᱤᱯᱟ᱾ ᱟᱨ ᱩᱱᱠᱤᱱ ᱛᱟᱦᱚᱞᱮ ᱴᱚᱯᱟ ᱴᱚᱯᱚᱜ ᱵᱮᱱ᱾ ᱟᱨ ᱡᱟᱭ ᱜᱮ, ᱡᱟᱦᱟᱸ ᱛᱤᱱᱟᱹᱜ ᱤᱧ ᱵᱟᱲᱟᱭᱟ, ᱩᱱᱠᱤᱱ ᱢᱤᱭᱟ ᱠᱷᱟᱞᱤᱯᱟ ᱟᱨ ᱡᱚᱱᱤ ᱥᱤᱱ ᱫᱚ ᱠᱚᱠᱷᱚᱱᱳ ᱜᱮ ᱵᱟᱝᱠᱤᱱ ᱱᱚᱝᱠᱟ ᱟᱠᱟᱱᱟ᱾ বলেন কি? ᱵᱷᱤᱰᱤᱭᱳ ᱠᱚ ᱵᱟᱹᱧ ᱧᱮᱞ ᱵᱟᱲᱟ ᱟᱠᱟᱫ ᱛᱟᱹᱠᱤᱱ, ᱮᱴᱟᱜ ᱦᱚᱲ ᱥᱚᱸᱜᱮ ᱫᱚᱧ ᱧᱮᱞ ᱟᱠᱟᱫ ᱛᱟᱭᱟ ᱢᱤᱭᱟ ᱠᱷᱟᱞᱤᱯᱟ, ᱠᱤᱱᱛᱩ ᱡᱚᱱᱤ ᱥᱤᱱ ᱫᱟᱫᱟ ᱥᱚᱸᱜᱮ ᱫᱚ ᱵᱟᱹᱧ ᱧᱮᱞ ᱟᱠᱟᱫ ᱛᱟᱭᱟ᱾ ᱛᱚ ᱤᱧᱤᱧ ᱞᱟᱹᱭᱟᱢ ᱠᱟᱱᱟ, ᱩᱱᱠᱤᱱ ᱫᱚ ᱵᱟᱝᱠᱤᱱ ᱱᱚᱝᱠᱟ ᱟᱠᱟᱱᱟ᱾ ᱛᱚ ᱯᱷᱟᱞᱛᱩ ᱟᱞᱚᱢ ᱤᱭᱟᱹᱭᱟ ᱢᱟᱭᱤᱱᱰ ᱟᱢ᱾ ᱮᱴᱟᱜ ᱡᱚᱱᱤ ᱥᱤᱱ ᱧᱟᱢ ᱠᱚ ᱟᱨ ᱟᱢ ᱱᱤᱡᱮ ᱜᱮ ᱢᱤᱭᱟ ᱠᱷᱟᱞᱤᱯᱟ ᱢᱚᱱᱮ ᱢᱮ ᱟᱨ ᱩᱱᱤ ᱥᱚᱸᱜᱮ ᱜᱮ ᱴᱚᱯᱟ ᱴᱚᱯᱚᱜ ᱢᱮ᱾ ᱡᱚᱱᱤ ᱥᱤᱱ ᱫᱟᱫᱟ ᱠᱚ ᱟᱨ ᱵᱤᱨᱟᱴ ᱢᱚᱴᱟ ᱢᱚᱴᱟ ᱦᱮᱸᱫᱮ ᱦᱮᱸᱫᱮ ᱦᱮᱱᱟᱜ ᱛᱟᱠᱚᱣᱟ᱾ ᱛᱚ ᱩᱱᱠᱩ ᱜᱮ ᱯᱚᱴᱟᱣ ᱞᱟᱜᱟᱣ ᱠᱚᱢᱟ, ᱵᱩᱡᱽ? ᱚᱱᱟ ᱫᱚ ᱢᱤᱭᱟ ᱠᱷᱟᱞᱤᱯᱟ ᱵᱟᱝ ᱠᱟᱱᱟ, ᱛᱚ ᱚᱱᱟ ᱛᱮᱫᱚ ᱢᱚᱱ ᱫᱚ ᱟᱞᱚᱢ ᱠᱷᱟᱴᱚᱭ ᱛᱟᱢᱟ᱾ কথা কি ক্লিয়ার না ভেজাল আছে? ᱠᱞᱤᱭᱟᱨ᱾ হে ᱵᱷᱚᱜᱚᱵᱟᱱ, ᱪᱮᱫ ᱥᱟᱨᱟᱫᱤᱱ ᱱᱚᱝᱠᱟ, ᱪᱮᱫ ᱥᱟᱨᱟᱫᱤᱱ ᱱᱚᱝᱠᱟ? ᱟᱢᱟᱜ ᱞᱟᱹᱴᱩ ᱞᱟᱹᱴᱩ ᱩᱱᱩ ᱢᱮᱱᱟᱜ ᱛᱟᱢᱟ, ᱡᱟᱦᱟᱸ ᱛᱟᱹᱭ ᱡᱟᱦᱟᱸ ᱞᱮᱠᱟ ᱜᱮ ᱤᱪᱪᱷᱟᱹ ᱚᱱᱟ ᱜᱮ ᱢᱮᱱᱮᱜᱼᱟ᱾ ᱟᱨᱮ ᱵᱷᱟᱹᱭ, ᱚᱱᱟ ᱡᱟᱦᱟᱸ ᱞᱟᱹᱴᱩ ᱞᱟᱹᱴᱩ ᱛᱚᱣᱟ ᱯᱷᱟᱠᱴᱚᱨ ᱦᱮᱱᱟᱜ ᱛᱟᱢᱟ ᱵᱟᱝ, ᱚᱱᱟ ᱢᱚᱡᱽ ᱛᱮ ᱥᱟᱢᱵᱷᱟᱞ ᱠᱟᱛᱮ ᱫᱚᱦᱚᱭ ᱛᱟᱢ᱾ ᱦᱟᱱᱟ ᱠᱚᱨᱮ ᱡᱩᱫᱤ ᱱᱚᱝᱠᱟᱢ ᱦᱤᱞᱟᱹᱜ ᱠᱟᱱᱟ, ᱡᱩᱫᱤ ᱵᱩᱡᱩᱨ ᱮᱢᱟᱱ ᱛᱟᱢᱟ, ᱛᱚᱠᱷᱚᱱ ᱪᱮᱫ ᱛᱮᱢ ᱦᱤᱞᱟᱹᱣᱟ? ᱟᱢᱨᱮᱱ ᱜᱤᱫᱽᱨᱟᱹ ᱠᱚᱦᱚᱸ ᱪᱮᱫ ᱛᱮᱢ ᱤᱭᱟᱹ ᱠᱚ, ᱱᱩᱱᱩ ᱦᱟᱨᱟ ᱠᱚ, ᱟᱨ ᱟᱢ ᱡᱟᱢᱟᱭ ᱜᱮ ᱪᱮᱫ ᱛᱮᱢ ᱱᱩᱱᱩ ᱤᱭᱟᱹᱭᱟ, ᱤᱢᱯᱨᱮᱥᱮᱭᱟᱢ? তো যা তা বলছেন আপনি। ᱵᱟᱝ, ᱤᱧ ᱫᱚ ᱴᱷᱤᱠ ᱜᱤᱧ ᱢᱮᱱᱫᱟ, ᱡᱟ ᱛᱟ ᱫᱚ ᱵᱟᱝ᱾ ᱱᱚᱝᱠᱟᱢ ᱦᱤᱞᱟᱹᱜ ᱠᱟᱱᱟ, ᱦᱤᱞᱟᱹᱣ ᱦᱤᱞᱟᱹᱣ ᱛᱮ ᱡᱩᱫᱤᱢ ᱵᱩᱡᱩᱨ ᱮᱢᱟᱱ ᱠᱮᱫ, ᱚᱱᱟ ᱵᱟᱨᱭᱟ ᱵᱟᱨᱭᱟ ᱞᱟᱹᱴᱩ ᱫᱩᱫᱩ ᱯᱷᱮᱠᱴᱟᱨᱤ ᱛᱟᱢ ᱵᱩᱡᱩᱨ ᱮᱱ ᱠᱷᱟᱱ, ᱛᱚᱠᱷᱚᱱ ᱫᱚ ᱪᱮᱫ ᱮᱢ ᱪᱤᱠᱟᱹᱭᱟ ᱢᱟᱥᱮ? ᱵᱟᱝ ᱟᱢᱨᱮᱱ ᱜᱤᱫᱽᱨᱟᱹᱢ ᱱᱩᱱᱩ ᱠᱟᱛᱮᱢ ᱦᱟᱨᱟ ᱦᱚᱪᱚ ᱫᱟᱲᱮᱭᱟᱠᱚ, ᱵᱟᱝ ᱟᱢ ᱡᱟᱢᱟᱭᱮᱢ ᱱᱩᱱᱩ ᱦᱚᱪᱚ ᱫᱟᱲᱮᱣᱟᱭ᱾ কথাটা ঠিকই বলেছেন। ᱟᱨᱮ ᱠᱟᱠᱤ ᱡᱤ, ᱟᱢ ᱦᱚᱸ ᱵᱟᱢ ᱠᱚᱢᱟ, ᱟᱹᱰᱤ ᱵᱟᱢ ᱪᱤᱠᱟᱹᱭᱮᱫᱟ, ᱪᱤᱠᱟᱹᱭᱮᱫᱟ ᱱᱚᱣᱟ ᱫᱚ? ᱛᱤ ᱫᱚ ᱦᱤᱞᱟᱹᱜ ᱠᱟᱱ ᱛᱟᱭ ᱫᱚ, ᱦᱟᱱᱟᱴᱟᱜ ᱵᱷᱩᱜᱟᱹᱜ ᱨᱮ ᱤᱭᱟᱹᱭᱮᱫᱟᱢ, ᱪᱮᱫ ᱮᱢ ᱪᱤᱠᱟᱹᱭᱮᱫᱟ? ᱥᱟᱹᱲᱤ ᱦᱚᱨᱚᱜ ᱠᱟᱛᱮᱫ ᱫᱚ ᱪᱮᱫ ᱮᱢ ᱠᱷᱩᱲ ᱡᱚᱱᱟᱜ ᱠᱟᱱᱟ? ᱦᱟᱱᱟ ᱨᱮ ᱡᱟᱦᱟᱱᱟᱜ ᱮᱢ ᱯᱷᱳᱱ ᱡᱚᱱᱟᱜ ᱠᱟᱱᱟ ᱥᱮ ᱪᱮᱛᱟ? बड़ा हरामी हो बेटा। ᱵᱟᱵᱟ, ᱦᱟᱨᱟᱢᱤ ᱨᱮᱭᱟᱜ ᱫᱚ ᱵᱟᱝ ᱦᱩᱭᱩᱜ ᱠᱟᱱᱟ᱾ ᱧᱮᱞ ᱢᱮ, ᱦᱟᱸᱰᱮ ᱜᱮᱧ ᱜᱩᱛᱩᱭᱮᱫᱟ᱾ ᱟᱫᱚ ᱪᱮᱫ ᱮᱢ ᱢᱚᱱᱮᱭᱟ? ᱤᱧᱟᱹᱜ ᱥᱟᱫᱟ ᱢᱚᱱᱮ ᱨᱮᱫᱚ ᱠᱟᱫᱟ ᱦᱮᱱᱟᱜ ᱛᱤᱧ ᱜᱮᱭᱟ ᱛᱚ, ᱥᱟᱫᱟ ᱢᱚᱱᱮ ᱨᱮ ᱞᱚᱥᱚᱫ ᱦᱮᱱᱟᱜ ᱛᱤᱧ ᱜᱮᱭᱟ, ᱦᱟᱱᱟ ᱠᱚᱜᱮ ᱛᱚᱧ ᱵᱷᱟᱹᱵᱤᱭᱟ᱾ ᱛᱚ ᱟᱯᱮ ᱜᱮ ᱢᱚᱱᱮᱭ ᱯᱮ ᱢᱟ, ᱡᱩᱫᱤ ᱤᱧ ᱡᱩᱫᱤ ᱠᱷᱟᱨᱟᱯ ᱤᱧ ᱢᱚᱱᱮᱭ ᱠᱷᱟᱱ ᱫᱚ ᱵᱷᱤᱛᱨᱤ ᱨᱮ ᱪᱤᱠᱟᱹᱭᱮᱫᱟᱭ? ᱱᱚᱝᱠᱟᱭᱮᱫᱟᱭ᱾ ᱜᱟᱹᱫᱩᱨ ᱠᱷᱟᱡ ᱫᱚ ᱱᱚᱝᱠᱟ ᱱᱚᱝᱠᱟᱭ, ᱥᱮ ᱫᱚ ᱱᱟᱝᱠᱟᱭᱮᱫᱟᱭ᱾ ᱜᱟᱹᱫᱩᱨ ᱟᱨ ᱱᱚᱝᱠᱟ ᱨᱮ ᱵᱚᱦᱩᱛ ᱛᱚᱯᱷᱟᱛ ᱦᱮᱱᱟᱜᱼᱟ᱾ ᱱᱤᱥᱪᱚᱭ ᱟᱵᱚ ᱵᱟᱵᱟ ᱛᱟᱭ ᱢᱮᱱᱟ ᱞᱟᱹᱜᱤᱫ ᱡᱟᱦᱟᱸ ᱯᱷᱳᱲ ᱡᱚᱱᱟᱜ ᱠᱟᱱᱟ, ᱱᱤᱥᱪᱚᱭ᱾ ᱵᱟᱠᱷᱟᱡ ᱫᱚ ᱜᱟᱹᱫᱩᱨ ᱞᱮᱱᱠᱷᱟᱡ ᱫᱚ ᱵᱟᱵᱟ ᱛᱟᱞᱟᱢ ᱚᱱᱠᱟ ᱫᱚ ᱵᱟᱝ ᱜᱟᱹᱫᱩᱨᱚᱜᱼᱟ ᱮᱠᱫᱚᱢ᱾ ᱚᱱᱟ ᱦᱚᱸ ᱟᱨᱚ ᱵᱷᱤᱰᱤᱭᱳ ᱤᱭᱟᱹ ᱠᱟᱛᱮ, ᱢᱟᱱᱮ ᱪᱮᱫ ᱮᱢ ᱢᱮᱱᱟ, ᱦᱚᱲᱟᱜ ᱛᱤᱱᱟᱹᱜ ᱪᱤᱱᱛᱟᱹ ᱫᱷᱟᱨᱟ ᱞᱟᱛᱟᱨ ᱨᱮ ᱟᱬᱜᱚ ᱟᱠᱟᱱ ᱛᱟᱠᱚᱣᱟ᱾ ᱵᱟᱵᱟ ᱛᱮᱫ ᱜᱮ ᱥᱮ ᱡᱟᱦᱟᱱᱟᱜ ᱮᱢ ᱴᱷᱮᱞᱟᱣ ᱡᱚᱱᱚᱜ ᱠᱟᱱᱟ, ᱚᱱᱟ ᱦᱚᱸ ᱵᱷᱤᱰᱤᱭᱳ ᱠᱮᱢᱮᱨᱟ ᱟᱛᱮ᱾ ᱢᱟ, ᱪᱮᱫ ᱮᱢ ᱢᱮᱱᱟ ᱵᱷᱟᱹᱭ, ᱪᱮᱫ ᱡᱟᱢᱟᱱᱟ ᱦᱮᱡ ᱮᱱᱟ᱾ ये सब क्या देखना पड़ रहा है? কুকুরচোদে রাস্তাঘাটে, বাঘচুদে বনে, মানুষ হলো বকাচোদা, চুদে ঘরের কোণে। ᱛᱚ ᱟᱢ ᱟᱨ ᱟᱢ ᱡᱟᱢᱟᱭ ᱫᱚ ᱯᱟᱵᱽᱞᱤᱠ ᱨᱮ ᱪᱟᱞᱟᱣ ᱠᱟᱛᱮ ᱴᱟᱯᱟ ᱴᱩᱯᱩᱜ ᱵᱮᱱ, ᱪᱟᱞᱟᱣ ᱠᱟᱛᱮ ᱜᱩᱛᱩᱜ ᱵᱮᱱ, ᱛᱟᱦᱚᱞᱮ ᱠᱷᱟᱡ ᱜᱮ ᱤᱭᱟᱹ ᱫᱚ ᱵᱟᱝ ᱠᱚ, ᱯᱟᱜᱽᱞᱟ ᱫᱚ ᱵᱟᱝ ᱢᱮᱛᱟ ᱠᱚᱣᱟ, ᱵᱚᱠᱟ ᱫᱚ ᱵᱟᱝ᱾ ᱢᱟᱱᱮ ᱪᱮᱫ ᱞᱮᱠᱟᱱ ᱦᱚᱲ ᱠᱟᱱᱟ ᱵᱟᱵᱟᱨᱮ, ᱤᱭᱟᱹ ᱠᱚᱫᱚ ᱦᱚᱲ, ᱢᱟᱱᱮ ᱰᱟᱹᱝᱨᱤ, ᱩᱱᱠᱩ ᱜᱮᱛᱚ ᱯᱟᱵᱽᱞᱤᱠ ᱨᱮᱫᱚ ᱠᱚ ᱤᱭᱟᱹᱜᱼᱟ᱾ ᱚᱱᱟ ᱜᱮᱛᱚ ᱢᱮᱱ ᱦᱚᱪᱚᱭ ᱠᱟᱱᱟ, ᱟᱢ ᱡᱩᱫᱤ ᱢᱮᱱᱫᱟ ᱵᱚᱠᱟ ᱜᱮ, ᱟᱢ ᱡᱩᱫᱤ ᱤᱱᱴᱮᱞᱤᱡᱮᱱᱴ ᱜᱮᱭᱟ, ᱛᱟᱦᱚᱞᱮ ᱟᱵᱮᱱ ᱟᱢ ᱡᱟᱢᱟᱭ ᱟᱨ ᱟᱢ ᱪᱟᱞᱟᱣ ᱠᱟᱛᱮ ᱯᱟᱵᱽᱞᱤᱠ ᱨᱮ ᱜᱩᱛᱩᱜ ᱵᱮᱱ, ᱛᱚᱵᱮ ᱠᱷᱟᱡ ᱟᱵᱮᱱ ᱫᱚ ᱦᱚᱲ ᱠᱚ ᱢᱮᱛᱟᱜᱼᱟ, "ᱵᱟᱦ, ᱩᱱᱠᱤᱱ ᱫᱚ ᱠᱷᱩᱵ ᱤᱱᱴᱮᱞᱤᱡᱮᱱᱴ ᱦᱚᱲ ᱠᱟᱱᱟ ᱠᱤᱱ, ᱵᱚᱠᱟ ᱫᱚ ᱵᱟᱝ ᱠᱚ ᱢᱮᱛᱟ ᱵᱤᱱᱟ", ᱵᱩᱡᱽ? ᱛᱟᱦᱚᱞᱮ ᱟᱞᱮ ᱫᱚ, ᱟᱞᱮ ᱥᱚᱛᱚ ᱫᱚᱞᱮ ᱤᱭᱟᱹ ᱜᱮᱭᱟ, ᱢᱟᱱᱮ ᱵᱚᱠᱟ ᱜᱮᱭᱟ, ᱟᱨ ᱚᱲᱟᱜ ᱠᱩᱱ ᱨᱮᱞᱮ ᱱᱚᱝᱠᱟᱜ ᱛᱟᱦᱮᱱᱟ, ᱱᱚᱝᱠᱟᱜ ᱛᱟᱦᱮᱱᱟᱠᱚ ᱯᱨᱤᱛᱷᱤᱵᱤ ᱨᱮ ᱡᱚᱛᱚ ᱦᱚᱲ ᱠᱚ᱾ ᱟᱨ ᱟᱢ ᱫᱚ ᱤᱱᱴᱮᱞᱤᱡᱮᱱᱴ ᱵᱩᱫᱽᱫᱷᱤᱢᱚᱛᱤ ᱠᱟᱱᱟ, ᱚᱱᱟ ᱞᱟᱹᱜᱤᱫ ᱛᱚ ᱤᱭᱟᱹ ᱨᱮ ᱪᱟᱞᱟᱣ ᱠᱟᱛᱮ, ᱤᱱᱥᱴᱟᱜᱨᱟᱢ ᱪᱟᱞᱟᱣ ᱠᱟᱛᱮ ᱚᱱᱠᱟ ᱤᱡ ᱮᱫᱟ᱾ ᱛᱟᱨ ᱯᱟᱵᱽᱞᱤᱠ ᱨᱮ ᱪᱟᱞᱟᱣ ᱠᱟᱛᱮ ᱟᱢ ᱡᱟᱢᱟᱭ ᱟᱨ ᱱᱚᱝᱠᱟᱜ ᱢᱮ, ᱡᱚᱠᱷᱚᱱ ᱜᱮ ᱱᱚᱝᱠᱟᱜ ᱥᱟᱱᱟ ᱵᱮᱱᱟ, ᱵᱩᱡᱽ? ᱛᱟᱦᱚᱞᱮ ᱠᱷᱟᱱ ᱟᱢ ᱫᱚ ᱤᱱᱴᱮᱞᱤᱡᱮᱱᱴ ᱠᱚ ᱢᱮᱛᱟᱢᱟ᱾ ᱟᱞᱮ ᱫᱚ ᱵᱚᱠᱟ ᱜᱮᱞᱮ ᱛᱟᱦᱮᱸ ᱦᱚᱪᱚ, ᱟᱢ ᱵᱩᱜᱤᱛᱮ ᱵᱩᱫᱽᱫᱷᱤᱢᱚᱛᱤᱜ ᱢᱮ᱾ একদম বাম্পার মারছেন এবার। गाइस, अपने फोन पे से नजर हटाओ और सामने क्या दिख रहा है, जल्दी से कमेंट करके बताओ। ᱢᱳᱵᱟᱭᱤᱞ ᱚᱪᱚᱜ ᱠᱟᱛᱮ ᱤᱧ ᱫᱚ ᱟᱢᱟᱜ ᱞᱟᱹᱴᱩ ᱞᱟᱹᱴᱩ ᱵᱚᱲᱚ ᱵᱟ ᱞᱟᱹᱴᱩ ᱞᱟᱹᱴᱩ ᱚᱱᱟ ᱵᱟᱨᱭᱟ ᱫᱩᱫᱩ ᱯᱷᱮᱠᱴᱟᱨ ᱜᱤᱧ ᱧᱮᱞ ᱧᱟᱢᱮᱫ ᱛᱟᱢᱟ, ᱟᱨ ᱪᱮᱫ ᱜᱮ ᱵᱟᱹᱧ ᱧᱮᱞ ᱧᱟᱢᱮᱫ ᱛᱟᱢᱟ᱾ বলেন কি? ᱠᱚᱢᱮᱱᱴ ᱫᱚ ᱪᱮᱫ, ᱤᱧ ᱫᱚ ᱠᱷᱩᱞᱞᱟᱹᱢ ᱠᱷᱩᱞᱞᱟᱹᱢ ᱞᱟᱹᱭᱟᱢ ᱠᱟᱱᱟ᱾ ᱟᱞᱮ ᱨᱳᱥᱴᱟᱨ ᱴᱷᱮᱡ ᱫᱚ ᱚᱱᱟ ᱠᱚᱢᱮᱱᱴ ᱵᱚᱠᱥ ᱨᱮᱫᱚ ᱵᱟᱝ, ᱪᱮᱫ ᱜᱮ ᱵᱟᱞᱮ ᱢᱮᱱᱟ, ᱟᱞᱮ ᱫᱚ ᱠᱷᱩᱞᱞᱟᱹᱢ ᱠᱷᱩᱞᱞᱟᱹ ᱞᱮ ᱢᱮᱛᱟ ᱠᱚᱣᱟ᱾ ᱟᱢᱟᱜ ᱵᱷᱤᱰᱤᱭᱳ ᱡᱟᱦᱟᱸᱢ ᱠᱚᱨᱟᱣ ᱠᱟᱫᱟ, ᱚᱱᱟ ᱤᱭᱩᱴᱩᱵᱽ ᱨᱮ ᱤᱭᱟᱹ ᱠᱟᱛᱮ ᱠᱷᱩᱞᱞᱟᱹᱢ ᱠᱷᱩᱞᱞᱟᱹ ᱞᱮ ᱧᱮᱞᱟ ᱡᱮ ᱪᱮᱫ ᱧᱮᱞᱚᱜ ᱠᱟᱱ ᱛᱟᱢᱟ᱾ ᱟᱢ ᱫᱚ ᱢᱮᱱᱫᱟ ᱠᱚᱢᱮᱱᱴ, ᱠᱚᱢᱮᱱᱴ ᱫᱚ ᱵᱟᱝ, ᱤᱧ ᱫᱚ ᱟᱢ ᱨᱳᱥᱴ ᱠᱟᱛᱮ ᱤᱧ ᱞᱟᱹᱭ ᱟᱢᱟ ᱡᱮ ᱟᱢᱟᱜ ᱫᱚ ᱞᱟᱹᱴᱩ ᱞᱟᱹᱴᱩ ᱫᱩᱫᱩ ᱧᱮᱞᱚᱜ ᱠᱟᱱ ᱛᱟᱢᱟ, ᱚᱱᱟ ᱢᱚᱪᱟ ᱨᱮ ᱤᱭᱟᱹ ᱠᱟᱛᱮ ᱯᱷᱮᱥ ᱴᱩ ᱯᱷᱮᱥ ᱤᱧ ᱞᱟᱹᱭ ᱟᱢᱟ᱾ ᱟᱨ ᱤᱧᱟᱹᱜ ᱵᱷᱤᱰᱤᱭᱳ ᱧᱮᱞ ᱠᱟᱛᱮ ᱠᱩᱥᱤᱭᱟᱜ ᱠᱷᱟᱱ ᱫᱚ ᱴᱷᱤᱠ ᱜᱮ, ᱵᱟᱝ ᱠᱩᱥᱤᱭᱟᱜ ᱠᱷᱟᱱ ᱫᱚ ᱵᱷᱟᱲ ᱢᱮ ᱪᱟᱞᱟᱜ ᱢᱮ᱾ ᱟᱞᱮ ᱫᱚ ᱨᱳᱥᱴᱟᱨ ᱠᱟᱱᱟᱞᱮ, ᱟᱞᱮ ᱫᱚ ᱱᱚᱝᱠᱟ ᱜᱮᱞᱮ ᱤᱭᱟᱹ ᱠᱚᱣᱟ, ᱨᱤᱯᱞᱟᱭ ᱮᱢᱟ ᱠᱚᱣᱟ, ᱠᱟᱨᱚᱱ हमारे यहाँ ऐसा ही होता है। ᱵᱩᱡᱽ ᱠᱮᱫᱟ ᱯᱮ? ᱛᱟᱨ ᱟᱞᱮ ᱨᱳᱥᱴᱟᱨ ᱫᱚ ᱯᱮ ᱨᱟᱸᱜᱟᱣ ᱞᱮ ᱟᱨ ᱯᱮ ᱡᱟᱦᱟᱣ ᱞᱮ, ᱟᱞᱮ ᱫᱚ ᱱᱚᱝᱠᱟ ᱜᱮ ᱨᱤᱯᱞᱟᱭ ᱫᱚᱞᱮ ᱮᱢᱚᱜᱼᱟ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱩᱱᱟᱹᱜ ᱦᱚᱲᱤᱧ ᱨᱳᱥᱴ ᱠᱟᱜ ᱠᱚᱣᱟ, ᱨᱚᱝᱜᱚ ᱨᱚᱝᱜᱚ ᱛᱮ ᱰᱮᱠᱮ ᱠᱚᱦᱚᱸ ᱦᱮᱸᱫᱮ ᱪᱟᱵᱟᱜ ᱛᱟᱠᱚᱣᱟ᱾ ᱟᱨ ᱵᱟᱠᱷᱟᱡ ᱠᱚᱯᱤᱨᱟᱭᱤᱴ ᱠᱚ ᱤᱢᱟᱹᱧᱟ, ᱛᱟᱨ ᱛᱷᱮᱠᱮ ᱵᱚᱨᱚᱝ ᱫᱟᱹᱲ ᱠᱟᱜ ᱜᱮ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱵᱩᱡᱷᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱨᱮᱯᱮ ᱧᱟᱢ᱾ ᱟᱨ ᱯᱞᱤᱡ ᱤᱧᱟᱹᱜ ᱵᱷᱤᱰᱤᱭᱳ ᱫᱚ ᱦᱟᱭᱤᱯ ᱯᱮ, ᱯᱞᱤᱡ ᱦᱟᱭᱤᱯ ᱯᱮ᱾ ᱛᱚ ᱡᱟᱭᱦᱳᱠ, ᱫᱮᱠᱷᱟ ᱦᱩᱭᱩᱜ ᱠᱟᱱᱟ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾